ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱢᱤᱫ ᱟᱹᱰᱤ ᱨᱟᱹᱥᱠᱟᱹ ᱟᱯᱰᱮᱴ ᱟᱹᱜᱩ ᱠᱟᱛᱮ ᱞᱮ ᱥᱮᱴᱮᱨ ᱟᱠᱟᱱᱟ᱾ ᱦᱳᱭ, ᱦᱳᱭ᱾ ᱛᱚ ᱵᱟᱨᱥᱤᱧ ᱦᱩᱭᱱᱟ ᱠᱷᱩᱵ, ᱠᱷᱩᱵ, ᱠᱷᱩᱵ ᱵᱤᱡᱤ ᱨᱮᱞᱮ ᱛᱟᱦᱮᱸ ᱠᱟᱱᱟ᱾ ᱯᱩᱨᱟᱹ ᱵᱤᱡᱤ, ᱢᱟᱱᱮ ᱯᱷᱩᱞ ᱵᱤᱡᱤ᱾ ᱠᱷᱩᱵ ᱵᱤᱡᱤ ᱨᱮᱞᱮ ᱛᱟᱦᱮᱸ ᱠᱟᱱᱟ᱾ ᱵᱷᱟᱹᱜᱤ ᱴᱷᱤᱠ ᱠᱚᱢᱮᱰᱤ ᱦᱚᱸ ᱵᱟᱞᱮ ᱥᱩᱴᱤᱝ ᱫᱟᱲᱮ ᱟᱠᱟᱣᱟᱜᱼᱟ᱾ ᱦᱳᱭ, ᱦᱳᱭ᱾ ᱡᱟᱦᱟᱸ ᱛᱤᱱᱟᱹᱜ ᱜᱮ ᱚᱠᱛᱚ ᱱᱟᱥᱮ ᱱᱟᱥᱮ ᱞᱮ ᱧᱟᱢ ᱠᱟᱜᱼᱟ, ᱤᱱᱟᱹ ᱵᱷᱤᱛᱤᱨ ᱨᱮᱞᱮ ᱥᱩᱴᱤᱝ ᱠᱟᱜᱼᱟ᱾ ᱟᱫᱚ ᱛᱤᱱᱟᱹᱜ ᱦᱟᱸᱜ ᱯᱮ ᱠᱩᱥᱤ ᱠᱟᱣᱟᱜᱼᱟ, ᱵᱟᱯᱮ ᱠᱩᱥᱤ ᱠᱟᱣᱟᱜᱼᱟ, ᱚᱱᱟ ᱢᱟ ᱦᱟᱸᱜ ᱟᱞᱮ ᱵᱟᱞᱮ ᱞᱟᱹᱭ ᱫᱟᱲᱮᱭᱟᱜᱼᱟ᱾ ᱡᱟᱦᱳ, ᱟᱯᱮ ᱮᱱᱴᱟᱨᱴᱮᱱᱢᱮᱱᱴ ᱵᱟᱠᱷᱨᱟ ᱡᱟᱦᱟᱸ ᱞᱮᱠᱟ ᱨᱮᱜᱮ ᱠᱚᱢᱮᱰᱤ ᱫᱚᱞᱮ ᱟᱹᱜᱩ ᱠᱟᱜ ᱜᱮᱭᱟ᱾ ᱦᱳᱭ᱾ ᱢᱮᱱᱠᱷᱟᱱ ᱚᱱᱟ ᱪᱮᱫ ᱠᱟᱹᱢᱤ ᱨᱮᱞᱮ ᱵᱤᱡᱤ ᱞᱮ ᱛᱟᱦᱮᱸ ᱠᱟᱱᱟ, ᱚᱱᱟ ᱠᱟᱹᱴᱤᱡ ᱞᱮ ᱞᱟᱹᱭ ᱥᱚᱫᱚᱨ ᱞᱟᱹᱜᱤᱫᱼᱟ᱾ ᱟᱸᱡᱚᱢ ᱛᱟᱵᱚᱱ ᱯᱮ᱾ ᱦᱳᱭ᱾ ᱦᱮᱸ? ᱟᱸᱡᱚᱢ ᱛᱟᱵᱚᱱ ᱯᱮ᱾ ᱚᱱᱟ ᱠᱟᱹᱢᱤ ᱫᱚ ᱦᱩᱭᱩᱜ ᱠᱟᱱᱟ ᱯᱟᱱᱚᱢᱚᱬᱤ ᱯᱨᱚᱰᱟᱠᱥᱚᱱ ᱨᱮ, ᱯᱟᱱᱚᱢᱚᱬᱤ ᱯᱨᱚᱰᱟᱠᱥᱚᱱ ᱨᱮ ᱱᱮᱠᱥᱴ ᱟᱞᱵᱟᱢ ᱪᱮᱫ ᱦᱤᱡᱩᱜ ᱠᱟᱱᱟ, ᱚᱱᱮ ᱚᱱᱟ ᱞᱮ ᱞᱟᱹᱭ ᱥᱚᱫᱚᱨᱮᱜᱼᱟ᱾ ᱦᱳᱭ᱾ ᱱᱮᱠᱥᱴ ᱟᱞᱵᱟᱢ ᱡᱟᱦᱟᱸ ᱦᱤᱡᱩᱜ ᱠᱟᱱ ᱛᱟᱵᱚᱱᱟ, ᱚᱱᱟ ᱨᱮᱱᱟᱜ ᱴᱟᱭᱴᱮᱞ ᱫᱚ ᱦᱩᱭᱩᱜ ᱠᱟᱱᱟ ᱟᱸᱥ ᱢᱚᱱᱮ᱾ ᱟᱸᱥ ᱢᱚᱱᱮ ᱟᱞᱵᱟᱢ ᱦᱤᱡᱩᱜ ᱠᱟᱱᱟ ᱟᱹᱰᱤ ᱥᱩᱨ ᱫᱤᱱ ᱵᱷᱤᱛᱤᱨ ᱨᱮ᱾ ᱥᱩᱴᱤᱝ ᱨᱮᱞᱮ ᱛᱟᱦᱮᱸ ᱠᱟᱱᱟ ᱵᱟᱨᱥᱤᱧ, ᱯᱩᱨᱟᱹ ᱵᱤᱡᱤ, ᱢᱟᱱᱮ ᱯᱩᱨᱟᱹ ᱵᱤᱡᱤ ᱮᱠᱫᱚᱢ ᱥᱩᱴᱤᱝ ᱨᱮ᱾ ᱟᱹᱞᱤᱧ ᱫᱚ ᱱᱟᱥᱮ ᱱᱟᱥᱮ ᱵᱤᱡᱤ, ᱢᱮᱱᱠᱷᱟᱱ ᱜᱚᱢᱠᱮ ᱛᱟᱵᱚᱱ ᱯᱩᱨᱟᱹ ᱯᱷᱩᱞ ᱯᱩᱨᱟᱹ ᱵᱤᱡᱤ ᱛᱟᱦᱮᱸ ᱯᱩᱨᱟᱹ ᱵᱤᱡᱤ ᱞᱤᱧ ᱛᱟᱦᱮᱸ ᱠᱟᱱᱟ᱾ ᱟᱫᱚ ᱰᱟᱭᱨᱮᱠᱴᱚᱨ ᱵᱷᱟᱹᱨᱤᱭᱟᱹ ᱞᱤᱧ ᱜᱚᱜ ᱠᱟᱣᱱᱟ᱾ ᱰᱟᱭᱨᱮᱠᱴᱚᱨ ᱵᱷᱟᱹᱨᱤᱭᱟᱹ ᱡᱟᱦᱟᱸᱭ ᱜᱚᱜ ᱢᱟᱱᱮ ᱫᱚ ᱩᱱᱤ ᱫᱚ ᱴᱮᱱᱥᱚᱱ ᱧᱚᱜ ᱨᱮ ᱯᱩᱨᱟᱹ ᱴᱮᱱᱥᱚᱱ᱾ ᱟᱪᱪᱷᱟ, ᱟᱨ ᱚᱱᱟ ᱟᱸᱥ ᱢᱚᱱᱮ ᱨᱮ ᱱᱩᱠᱤᱱ ᱦᱚᱸ ᱠᱤᱪᱷᱩ ᱜᱟᱱ ᱯᱟᱴ ᱦᱮᱱᱟᱜ ᱛᱟᱹᱠᱤᱱᱟ᱾ ᱦᱳᱭ, ᱦᱳᱭ᱾ ᱚᱡᱚᱭ ᱛᱟᱹᱠᱤᱱ ᱦᱚᱸᱠᱤᱱ ᱢᱮᱥᱟ ᱟᱠᱟᱱᱟ᱾ ᱟᱨ ᱱᱩᱠᱤᱱ ᱦᱚᱸ, ᱵᱟᱝᱟ, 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 ᱥᱚᱨᱤ, ᱥᱚᱨᱤ, ᱱᱩᱠᱤᱱ ᱫᱚ ᱵᱟᱝᱟ, ᱱᱩᱠᱤᱱ ᱢᱤᱫᱴᱟᱝ ᱯᱟᱴ ᱮ ᱢᱮᱥᱟ ᱟᱠᱟᱱᱟ, ᱢᱮᱱ ᱫᱚ ᱦᱳᱭ᱾ ᱵᱤᱴᱤ, ᱵᱤᱴᱤ᱾ ᱵᱤᱴᱤ ᱛᱟᱵᱚᱱᱮ ᱢᱮᱥᱟ ᱵᱤᱴᱤ ᱟᱠᱟᱱᱟ᱾ ᱯᱷᱟᱥᱴ ᱴᱟᱭᱤᱢ ᱵᱟᱠᱷᱨᱟ ᱟᱞᱵᱟᱢ ᱮ ᱠᱚᱨᱟᱣ ᱠᱟᱜᱼᱟᱭ ᱵᱤᱴᱤ᱾ ᱛᱚ ᱛᱤᱱᱟᱹᱜ ᱮ ᱜᱟᱱ ᱠᱟᱜᱼᱟᱭ ᱵᱟᱭ ᱜᱟᱱ ᱠᱟᱜᱼᱟᱭ, ᱤᱧᱟᱹᱜ ᱟᱞᱵᱟᱢ ᱛᱤᱧ ᱯᱷᱟᱥᱴ ᱴᱟᱭᱤᱢ ᱠᱟᱱᱟ ᱱᱚᱣᱟ᱾ ᱦᱳᱭ, ᱱᱩᱠᱤᱱ ᱦᱚᱸ ᱯᱷᱟᱥᱴ ᱴᱟᱭᱤᱢ᱾ ᱟᱨ ᱵᱤᱴᱤ ᱞᱟᱹᱭ ᱦᱩᱭᱱᱟ, ᱡᱚᱛᱚ ᱥᱠᱨᱤᱯᱴ ᱠᱚᱞᱤᱧ ᱞᱟᱹᱭ ᱟᱫᱮᱭᱟ, ᱰᱟᱭᱞᱚᱜ ᱠᱚ᱾ ᱡᱟᱦᱳ, ᱟᱡᱟᱜ ᱦᱤᱥᱟᱹᱵ ᱛᱮ ᱡᱟᱦᱟᱸ ᱛᱤᱱᱟᱹᱜ ᱜᱮ ᱦᱟᱸᱜ ᱰᱟᱭᱞᱚᱜ ᱩᱭᱦᱟᱹᱨ ᱠᱟᱛᱮ ᱞᱟᱹᱭ ᱠᱟᱜᱼᱟᱭ, ᱟᱡ ᱮ ᱵᱟᱲᱟᱭᱟ ᱦᱟᱸᱜ ᱚᱱᱟ ᱫᱚ᱾ ᱚᱱᱟ ᱫᱚ ᱟᱞᱵᱟᱢ ᱧᱮᱞ ᱯᱚᱨᱮ ᱵᱚᱱ ᱴᱷᱤᱠᱟᱹ ᱫᱟᱲᱮᱭᱟᱜᱼᱟ᱾ ᱟᱪᱪᱷᱟ, ᱱᱚᱣᱟ ᱠᱟᱛᱷᱟᱭᱮᱱᱟ ᱟᱞᱮᱭᱟᱜ ᱠᱟᱛᱷᱟ᱾ ᱱᱤᱛᱚᱜ ᱫᱚ ᱦᱟᱸᱜ ᱦᱤᱨᱳ ᱦᱤᱨᱳᱭᱤᱱᱟᱜ ᱠᱟᱛᱷᱟ ᱵᱚᱱ ᱨᱚᱯᱚᱲᱟ᱾ ᱦᱤᱨᱳ ᱞᱮᱠᱟᱛᱮ ᱥᱟᱺᱜᱤᱧ ᱫᱤᱥᱚᱢ ᱠᱷᱚᱡ ᱠᱤᱱ ᱥᱮᱴᱮᱨ ᱞᱮᱱᱟ᱾ ᱥᱟᱺᱜᱤᱧ ᱫᱤᱥᱚᱢ ᱢᱮᱱᱫᱚ ᱩᱱᱠᱤᱱ ᱫᱚ ᱦᱟᱸᱜ ᱠᱚᱴᱚᱠ ᱨᱮᱠᱤᱱ ᱛᱟᱦᱮᱱᱟ᱾ ᱦᱳᱭ᱾ ᱥᱟᱹᱜᱩᱱ ᱛᱤᱠᱤᱱ ᱠᱤᱱ ᱥᱮᱴᱮᱨ ᱞᱮᱱᱟ ᱦᱤᱨᱳ ᱞᱮᱠᱟᱛᱮ᱾ ᱟᱨ ᱦᱤᱨᱳᱭᱤᱱ ᱞᱮᱠᱟᱛᱮ ᱠᱤᱱ ᱥᱮᱴᱮᱨ ᱞᱮᱱᱟ ᱩᱱᱠᱤᱱ ᱦᱚᱸ ᱥᱟᱺᱜᱤᱧ ᱳᱭᱮᱥᱴ ᱵᱮᱝᱜᱚᱞ, ᱵᱮᱝᱜᱚᱞ ᱠᱩᱭᱤᱱ ᱢᱮᱱᱫᱚ ᱯᱟᱹᱨᱥᱤ ᱛᱤᱠᱤᱱ ᱠᱤᱱ ᱥᱮᱴᱮᱨ ᱞᱮᱱᱟ᱾ ᱦᱳᱭ᱾ ᱦᱟᱱᱮ ᱟᱹᱰᱤ ᱥᱟᱺᱜᱤᱧ ᱠᱷᱚᱡ, ᱳᱭᱮᱥᱴ ᱵᱮᱝᱜᱚᱞ ᱠᱷᱚᱡ᱾ ᱟᱪᱪᱷᱟ, ᱦᱤᱨᱳ ᱦᱤᱨᱳᱭᱤᱱ ᱫᱚ ᱩᱱᱠᱤᱱ ᱠᱤᱱ ᱛᱟᱦᱮᱸ ᱠᱟᱱᱟ᱾ ᱟᱨ ᱵᱷᱤᱞᱤᱭᱟᱱ ᱞᱮᱠᱟᱛᱮ ᱢᱤᱫ ᱯᱟᱨᱴ ᱢᱮᱱᱟᱜ ᱠᱟᱜᱼᱟ, ᱥᱚᱧᱡᱚᱭ ᱛᱤᱠᱤᱱ ᱠᱤᱱ ᱢᱮᱥᱟ ᱞᱮᱱᱟ᱾ ᱩᱱᱠᱤᱱ ᱦᱚᱸ ᱥᱟᱺᱜᱤᱧ ᱫᱤᱥᱚᱢ ᱠᱤᱱ ᱥᱮᱴᱮᱨ ᱞᱮᱱᱟ᱾ ᱩᱱᱠᱤᱱ ᱠᱤᱱ ᱠᱟᱹᱢᱤᱭᱮᱫ ᱛᱟᱦᱮᱸᱜᱼᱟ ᱱᱚᱭᱟᱜᱚᱲ ᱨᱮ᱾ ᱱᱚᱭᱟᱜᱚᱲ ᱢᱮᱱᱫᱚ ᱟᱵᱚ ᱩᱲᱤᱥᱥᱟ ᱨᱮᱱᱟᱜ ᱢᱤᱫᱴᱟᱝ ᱰᱤᱥᱴ ᱢᱮᱱᱟᱜ ᱠᱟᱜᱼᱟ, ᱱᱚᱭᱟᱜᱚᱲ, ᱵᱷᱩᱵᱽᱱᱮᱥᱚᱨ ᱯᱟᱨᱚᱢ ᱱᱚᱭᱟᱜᱚᱲ᱾ ᱛᱚ ᱚᱸᱰᱮ ᱠᱷᱚᱡ ᱠᱤᱱ ᱥᱮᱴᱮᱨ ᱞᱮᱱᱟ, ᱚᱸᱰᱮ ᱠᱤᱱ ᱛᱟᱦᱮᱱ ᱠᱟᱱ ᱛᱟᱦᱮᱸᱫ᱾ ᱡᱮᱦᱳᱠ, ᱢᱚᱴᱟᱢᱩᱴᱤ ᱦᱮᱡ ᱠᱟᱛᱮᱫ ᱠᱟᱹᱢᱤ ᱠᱤᱱ ᱮᱴᱮᱱᱰ ᱠᱮᱜᱼᱟ, ᱱᱟᱯᱟᱭᱮᱱᱟ᱾ ᱠᱮᱢᱨᱟᱢᱮᱱ ᱞᱮᱠᱟᱛᱮ ᱦᱟᱸᱜ ᱥᱟᱱᱛᱚᱱᱩ ᱛᱟᱹᱠᱤᱱ ᱢᱮᱱᱟᱜ ᱠᱤᱱᱟ ᱦᱟᱸᱜ, ᱩᱱᱠᱤᱱ ᱦᱟᱸᱜ ᱮᱰᱤᱴ ᱠᱚᱨᱮᱱᱟᱜ ᱫᱟᱭᱤᱛᱛᱚ ᱠᱤᱱ ᱦᱟᱛᱟᱣ ᱠᱟᱜᱼᱟ᱾ ᱟᱨ ᱥᱩᱴᱤᱝ ᱵᱟᱨᱥᱤᱧ ᱦᱩᱭᱱᱟ, ᱛᱚ ᱟᱹᱰᱤ ᱵᱷᱟᱹᱜᱤ ᱦᱟᱸᱜ ᱦᱩᱭ ᱟᱠᱟᱱᱟ, ᱟᱞᱮᱭᱟᱜ ᱦᱤᱥᱟᱹᱵ ᱛᱮᱢᱟ ᱵᱷᱟᱹᱜᱤ ᱞᱮ ᱠᱚᱨᱟᱣ ᱠᱟᱜᱼᱟ᱾ ᱥᱮ ᱪᱮᱫ ᱵᱤᱱ ᱞᱟᱹᱭᱟ? ᱦᱳᱭ, ᱦᱳᱭ᱾ ᱴᱷᱤᱠ᱾ ᱚᱱᱟᱨᱮ ᱜᱚᱝᱠᱮ ᱛᱟᱵᱚᱱᱟᱜ ᱦᱚᱸ ᱥᱤᱱ ᱢᱮᱱᱟᱜ ᱛᱚ? ᱱᱟᱥᱮᱱᱟᱜ ᱥᱤᱱ ᱛᱟᱦᱮᱸ ᱠᱟᱱᱟ, ᱢᱤᱫᱴᱟᱝ ᱥᱤᱱ ᱢᱟᱱᱮ ᱧᱟᱢ ᱮᱱᱟ᱾ ᱱᱚᱝᱠᱟᱱᱟᱜ ᱥᱤᱱ ᱠᱟᱱᱟ, ᱢᱟᱱᱮ ᱞᱟᱸᱫᱟ ᱦᱚᱪᱚ ᱞᱮᱠᱟᱱ ᱥᱤᱱ ᱠᱟᱱᱟ᱾ ᱦᱳᱭ᱾ ᱧᱮᱞᱟᱵᱚᱱ ᱦᱟᱸᱜ ᱯᱮ ᱞᱟᱸᱫᱟᱭᱮᱫᱼᱟ ᱥᱮ ᱯᱮ ᱨᱤᱭᱟᱠᱥᱚᱱᱚᱜ ᱠᱟᱱᱟ ᱥᱮ ᱯᱮ ᱟᱹᱲᱤᱥᱚᱜ ᱠᱟᱱᱟ ᱥᱮ ᱯᱮ ᱨᱟᱹᱜᱤᱜ, ᱚᱱᱟ ᱫᱚ ᱟᱞᱵᱚᱢ ᱧᱮᱞ ᱯᱚᱨᱮ ᱯᱮ ᱵᱟᱲᱟᱭ ᱫᱟᱲᱮᱭᱟᱜᱼᱟ᱾ ᱛᱚ ᱟᱞᱮᱭᱟᱜ ᱢᱮᱱ ᱫᱚ ᱦᱩᱭᱩᱜ ᱠᱟᱱᱟ, ᱡᱟᱦᱟᱸ ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱯᱟᱱᱚᱢᱩᱱᱤ ᱯᱨᱚᱰᱟᱠᱥᱚᱱ ᱧᱮᱞ ᱛᱟᱵᱚᱱ ᱯᱮ᱾ ᱚᱸᱰᱮ ᱵᱟᱨᱭᱟ ᱚᱞᱨᱮᱰᱤ ᱟᱞᱵᱚᱢ ᱞᱮ ᱟᱲᱟᱜ ᱦᱩᱭ ᱠᱟᱜᱼᱟ᱾ ᱢᱤᱫᱴᱟᱝ ᱦᱩᱭᱩᱜ ᱠᱟᱱᱟ ᱯᱨᱤᱭᱚ ᱟᱨ ᱩᱨᱢᱤᱞᱟ ᱛᱤᱠᱤᱱᱟᱜ, ᱚᱱᱟ ᱫᱚ ᱦᱩᱭᱩᱜ ᱠᱟᱱᱟ ᱮ ᱫᱩᱞᱟᱹᱲ ᱜᱟᱛᱮ ᱨᱮ, ᱟᱨ ᱢᱤᱫᱴᱟᱝ ᱦᱩᱭᱩᱜ ᱠᱟᱱᱟ ᱨᱳᱢᱤᱭᱳ ᱟᱨ ᱫᱤᱯᱟ ᱥᱤᱝ ᱛᱤᱠᱤᱱᱟᱜ, ᱚᱱᱟ ᱫᱚ ᱦᱩᱭᱩᱜ ᱠᱟᱱᱟ ᱫᱩᱞᱟᱹᱲᱟᱢᱟᱹᱧ᱾ ᱛᱚ ᱱᱚᱜᱼᱚ ᱱᱚᱝᱠᱟ ᱵᱟᱨᱭᱟ ᱟᱞᱵᱚᱢ ᱫᱚ ᱚᱞᱨᱮᱰᱤ ᱟᱲᱟᱜ ᱦᱩᱭ ᱟᱠᱟᱱᱟ᱾ ᱚᱱᱟ ᱧᱮᱞ ᱛᱟᱵᱚᱱ ᱯᱮ, ᱧᱮᱞ ᱠᱟᱛᱮ ᱠᱟᱹᱴᱤᱡ ᱥᱟᱵᱥᱠᱨᱟᱭᱤᱵ ᱛᱟᱵᱚᱱ ᱯᱮ᱾ ᱦᱳᱭ᱾ ᱡᱮᱢᱚᱱ ᱱᱚᱣᱟ ᱟᱞᱵᱚᱢ ᱡᱮ ᱦᱤᱡᱩᱜ ᱠᱟᱱᱟ ᱥᱟᱹᱜᱩᱱ ᱟᱨ ᱯᱟᱹᱨᱥᱤ ᱛᱤᱠᱤᱱᱟᱜ, ᱱᱚᱣᱟ ᱟᱞᱚᱯᱮ ᱢᱤᱥᱟ᱾ ᱟᱨ ᱟᱹᱰᱤ ᱵᱷᱟᱹᱜᱤ ᱴᱨᱟᱰᱤᱥᱚᱱᱟᱞ ᱥᱮᱨᱮᱧ, ᱟᱨ ᱥᱮᱨᱮᱧ ᱫᱚ ᱦᱟᱸᱜ ᱟᱵᱚ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱤᱠᱤᱱᱟᱜ ᱥᱮᱨᱮᱧ ᱠᱟᱱᱟ᱾ ᱦᱳᱭ᱾ ᱟᱨ ᱪᱷᱤᱛᱟᱹ ᱵᱮᱥᱨᱟ ᱛᱤᱠᱤᱱᱟᱜ ᱦᱟᱸᱜ, ᱩᱱᱠᱤᱱ ᱠᱤᱱ ᱥᱮᱨᱮᱧ ᱠᱟᱜᱼᱟ᱾ ᱟᱨ ᱩᱫᱚᱭ ᱦᱟᱸᱥᱫᱟ ᱛᱤᱠᱤᱱᱟᱜ ᱞᱤᱨᱤᱠᱥ ᱠᱟᱱᱟ ᱦᱟᱸᱜ᱾ ᱢᱚᱴᱟᱢᱩᱴᱤ ᱟᱹᱰᱤ ᱱᱟᱯᱟᱭ ᱦᱩᱭ ᱟᱠᱟᱱᱟ᱾ ᱟᱨ ᱩᱫᱚᱭ ᱦᱟᱸᱥᱫᱟ ᱛᱤᱠᱤᱱᱟᱜ ᱞᱤᱨᱤᱠᱥ ᱢᱟᱯᱮ ᱵᱟᱲᱟᱭ ᱜᱮᱭᱟ, ᱰᱟᱺᱜᱩᱣᱟᱹ ᱵᱟᱞᱟ ᱨᱮ ᱡᱟᱦᱟᱸ ᱫᱩᱞᱟᱹᱲ ᱯᱮ ᱮᱢᱟᱫᱤᱧ ᱛᱟᱦᱮᱸᱫ, ᱦᱳᱭ, ᱦᱳᱭ᱾ ᱚᱱᱟ ᱫᱩᱞᱟᱹᱲᱤ ᱯᱨᱚᱰᱟᱠᱥᱚᱱ ᱨᱮ ᱟᱲᱟᱜ ᱦᱩᱭ ᱞᱮᱱᱟ, ᱚᱱᱟ ᱵᱷᱟᱹᱜᱤ ᱨᱮᱥᱯᱚᱱᱥ ᱠᱟᱜᱼᱟ ᱯᱮ, ᱵᱷᱟᱹᱜᱤ ᱫᱩᱞᱟᱹᱲ ᱯᱮ ᱮᱢ ᱠᱟᱜᱼᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ᱾ ᱥᱟᱨᱦᱟᱣ᱾ ᱛᱚ ᱱᱚᱣᱟ ᱦᱚᱸ ᱚᱱᱠᱟ ᱜᱮ ᱫᱩᱞᱟᱹᱲ ᱮᱢᱟᱜ ᱛᱟᱵᱚᱱ ᱯᱮ, ᱴᱨᱟᱰᱤᱥᱚᱱᱟᱞ ᱥᱮᱨᱮᱧ ᱠᱟᱱᱟ, ᱱᱤᱦᱟᱹᱛᱤ ᱠᱩᱥᱤᱭᱟᱜ ᱯᱮ, ᱯᱩᱨᱟᱹ ᱮᱱᱮᱡ ᱜᱟᱱᱚᱜᱼᱟ᱾ ᱡᱟᱦᱟᱸ ᱛᱤᱥ ᱠᱚ ᱡᱩᱫᱤ ᱟᱯᱮ ᱢᱟᱭᱤᱠ ᱠᱚᱯᱮ ᱵᱟᱡᱟᱣᱟ, ᱛᱚᱵᱮ ᱫᱚ ᱱᱤᱦᱟᱹᱛᱤ ᱚᱱᱟ ᱥᱮᱨᱮᱧ ᱯᱮ ᱟᱸᱡᱚᱢ ᱠᱷᱟᱱ ᱫᱚ ᱨᱟᱹᱥᱠᱟᱹ ᱯᱮ ᱵᱩᱡᱷᱟᱹᱣᱟ᱾ ᱦᱳᱭ᱾ ᱴᱷᱤᱠ ᱜᱮᱭᱟ, ᱛᱚᱵᱮ ᱱᱚᱜᱼᱚ ᱱᱚᱣᱟ ᱠᱟᱛᱷᱟ ᱜᱮᱞᱮ ᱞᱟᱹᱭ ᱥᱚᱫᱚᱨ ᱠᱮᱜᱼᱟ᱾ ᱟᱨ ᱟᱹᱰᱤ ᱥᱩᱨ ᱫᱤᱱ ᱵᱷᱤᱛᱤᱨ ᱨᱮ ᱦᱟᱸᱜ ᱚᱱᱟ ᱯᱨᱚᱢᱳ ᱢᱟᱲᱟᱝ ᱞᱮ ᱨᱤᱞᱤᱡᱟ, ᱤᱱᱟᱹ ᱯᱚᱨᱮ ᱯᱷᱩᱞ ᱵᱷᱤᱰᱤᱭᱳ᱾ ᱯᱷᱩᱞ ᱵᱷᱤᱰᱤᱭᱳ ᱫᱚ ᱦᱟᱸᱜ ᱱᱚᱣᱟ ᱢᱟᱥᱚ ᱞᱟᱥᱴ ᱠᱚ ᱥᱮᱫ ᱜᱚᱫᱚᱜᱼᱟ, ᱱᱟᱥᱮᱱᱟᱜ ᱴᱟᱭᱤᱢ ᱞᱟᱜᱟᱜ ᱜᱮᱭᱟ ᱮᱰᱤᱴᱤᱝ ᱵᱟᱠᱷᱨᱟ᱾ ᱟᱨ ᱯᱨᱚᱢᱳ ᱫᱚ ᱦᱟᱸᱜ ᱞᱚᱜᱚᱱ ᱫᱷᱟᱨᱟ ᱜᱮᱞᱮ ᱟᱲᱟᱜᱟ, ᱤᱱᱟᱹ 10-15 ᱫᱤᱱ ᱞᱟᱜᱟᱜᱼᱟ, ᱢᱮᱱᱫᱚ ᱱᱚᱣᱟ ᱢᱟᱥᱚ ᱟᱫᱷᱟ ᱠᱚ ᱥᱮᱫ, ᱤᱱᱟᱹ ᱯᱟᱛᱟ ᱯᱚᱨᱮ ᱯᱚᱨᱮ᱾ ᱦᱳᱭ, ᱦᱳᱭ᱾ ᱯᱟᱛᱟ ᱠᱚᱨᱮ ᱦᱟᱸᱜ ᱠᱟᱹᱴᱤᱡ ᱞᱮ ᱵᱚᱸᱜᱟ ᱵᱟᱲᱟᱜᱼᱟ, ᱟᱞᱮ ᱢᱟ ᱦᱟᱸᱜ ᱚᱲᱟᱜ ᱠᱚᱨᱮ ᱦᱟᱸᱜ ᱯᱟᱛᱟ ᱞᱮ ᱵᱚᱸᱜᱟ ᱧᱚᱜᱟ, ᱤᱱᱟᱹ ᱯᱚᱨᱮ ᱯᱚᱨᱮ ᱦᱟᱸᱜ ᱱᱚᱣᱟ ᱯᱨᱚᱢᱳ ᱯᱮ ᱧᱟᱢ ᱫᱟᱲᱮᱭᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱠᱟᱛᱷᱟ ᱜᱮᱞᱮ ᱞᱟᱹᱭ ᱥᱚᱫᱚᱨᱟᱜ ᱯᱮ ᱛᱟᱦᱮᱸᱫ᱾ ᱛᱚᱵᱮ ᱫᱚ ᱯᱟᱱᱚᱢᱩᱱᱤ ᱯᱨᱚᱰᱟᱠᱥᱚᱱ ᱧᱮᱞ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ, ᱥᱮ ᱪᱮᱫ? ᱦᱳᱭ, ᱦᱳᱭ᱾ ᱮ ᱜᱚ, ᱪᱮᱫ ᱠᱚᱢ ᱞᱟᱹᱭ ᱧᱚᱜᱟ? ᱪᱮᱫ ᱟᱫᱚᱧ ᱞᱟᱹᱭᱟ, ᱡᱚᱛᱚᱣᱟᱜ ᱢᱟᱢ ᱞᱟᱹᱭ ᱪᱟᱵᱟ ᱠᱮᱜᱼᱟ᱾ ᱥᱟᱵᱥᱠᱨᱟᱭᱤᱵ ᱠᱟᱛᱷᱟ ᱞᱟᱹᱭ ᱟᱠᱚ᱾ ᱦᱳᱭ, ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱟᱨ ᱚᱡᱚᱭ ᱵᱟᱹᱵᱩ, ᱞᱟᱭᱤᱠ ᱠᱟᱛᱷᱟ ᱞᱟᱹᱭ ᱟᱠᱚ᱾ ᱞᱟᱭᱤᱠ ᱯᱮ, ᱥᱟᱵᱥᱠᱨᱟᱭᱤᱵ ᱯᱮ, ᱯᱩᱨᱟᱹ ᱫᱟᱵᱟᱣ ᱟᱛᱮᱱ ᱠᱚ᱾ ᱫᱟᱵᱟᱣ ᱟᱛᱮᱱ᱾ ᱯᱷᱩᱞ ᱠᱷᱚᱱ ᱯᱷᱩᱞ ᱥᱮᱭᱟᱨ ᱛᱟᱵᱚᱱ ᱯᱮ᱾ ᱜᱷᱟᱱᱴᱤ ᱠᱤᱨᱤᱧ ᱟᱹᱜᱩ ᱠᱟᱛᱮ ᱱᱚᱰᱮ ᱜᱷᱟᱱᱴᱤ ᱠᱚ ᱦᱚᱨᱚᱜ ᱫᱚ ᱯᱚᱥᱟᱜ ᱠᱟᱜ ᱯᱮ᱾ ᱛᱤᱱᱟᱹᱜ ᱛᱮ ᱧᱟᱢᱚᱜ ᱠᱟᱱᱟ ᱜᱷᱟᱱᱴᱤ? ᱯᱤᱛᱚᱞ ᱨᱮᱱᱟᱜ ᱜᱷᱟᱱᱴᱤ ᱠᱤᱨᱤᱧ ᱟᱹᱜᱩᱭ ᱯᱮ᱾ ᱵᱟᱝᱟ, ᱚᱱᱟ ᱦᱮᱱᱟᱜᱼᱟ ᱤᱭᱩᱴᱩᱵᱽ ᱨᱮ᱾ ᱤᱭᱩᱴᱩᱵᱽ ᱨᱮ ᱢᱮᱱᱟᱜᱼᱟ ᱯᱩᱨᱟᱹ? ᱤᱭᱩᱴᱩᱵᱽ ᱨᱮ ᱦᱮᱱᱟᱜᱼᱟ, ᱤᱧ ᱠᱤᱨᱤᱧ ᱟᱹᱜᱩᱧ ᱞᱟᱹᱭᱮᱜᱼᱟ᱾ ᱦᱳᱭ, ᱚᱱᱟ ᱤᱭᱩᱴᱩᱵᱽ ᱨᱮ ᱦᱮᱱᱟᱜᱼᱟ, ᱚᱱᱟ ᱜᱮ ᱴᱤᱝ ᱢᱮᱱᱛᱮ ᱚᱛᱟ ᱜᱚᱫ ᱠᱟᱜ ᱛᱟᱵᱚᱱ ᱯᱮ, ᱤᱱᱟᱹᱠᱷᱟᱱ ᱱᱳᱴᱤᱯᱷᱤᱠᱮᱥᱚᱱ ᱦᱤᱡᱩᱜᱼᱟ᱾ ᱴᱷᱤᱠ ᱜᱮᱭᱟ ᱛᱚᱵᱮ, ᱟᱨ ᱱᱚᱝᱠᱟ ᱥᱮᱭᱟᱨ ᱯᱮ ᱵᱷᱟᱨᱚᱛ ᱵᱟᱦᱨᱮ᱾ ᱵᱷᱟᱨᱚᱛ ᱵᱟᱦᱨᱮ ᱥᱮᱭᱟᱨ ᱯᱮ, ᱡᱮᱢᱚᱱ ᱢᱳᱵᱟᱭᱤᱞ ᱠᱚᱦᱚᱸ ᱴᱷᱮᱞᱟᱣ ᱯᱟᱨᱚᱢ ᱠᱟᱜ ᱯᱮ ᱦᱟᱱᱛᱮ ᱟᱠᱚ ᱥᱮᱫ ᱜᱮ᱾ ᱟᱯᱮ ᱴᱷᱮᱡ ᱫᱚ ᱪᱮᱫ ᱦᱚᱸ ᱟᱞᱚ ᱛᱟᱦᱮᱸ ᱦᱚᱪᱚ, ᱚᱱᱠᱟ ᱥᱮᱭᱟᱨ ᱛᱟᱵᱚᱱ ᱯᱮ᱾ ᱦᱳᱭ, ᱦᱳᱭ, ᱴᱷᱤᱠ ᱜᱮᱭᱟ᱾ ᱥᱮ ᱵᱟᱝᱟ? ᱢᱟ ᱮᱱᱠᱷᱟᱱ ᱞᱮ ᱡᱚᱦᱟᱨ ᱜᱮᱞᱮ ᱪᱟᱞᱟ ᱢᱩᱪᱟᱹᱫ ᱨᱮ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾